ᱠᱟᱪᱟ ᱠᱚᱧ ᱟᱹᱠᱷᱨᱤᱧ ᱵᱟᱲᱟᱭᱟ᱾ ᱟᱨ ᱚᱱᱟ ᱠᱚᱜᱮ ᱫᱤᱠᱩ ᱠᱩᱥᱤ ᱠᱚ ᱡᱚᱛᱚ ᱜᱤᱧ ᱮᱢᱟ ᱠᱚ ᱠᱟᱱᱟ᱾ ᱟᱹᱰᱤ ᱵᱮᱥ ᱠᱚ ᱠᱩᱥᱤᱭᱟᱜ ᱠᱟᱱ ᱛᱤᱧᱟᱹ᱾ ᱱᱚᱝᱠᱟ ᱜᱮ ᱡᱚᱛᱚ ᱜᱮ ᱟᱵᱚ ᱵᱚᱱ ᱦᱟᱺᱰᱤ ᱟᱹᱠᱷᱨᱤᱧ ᱠᱚᱫᱚ ᱵᱚᱱ ᱵᱟᱹᱜᱤᱭᱟᱜ ᱢᱟ, ᱱᱚᱝᱠᱟ ᱜᱮ ᱟᱵᱚ ᱵᱮᱯᱟᱨ ᱠᱚᱵᱚᱱ ᱥᱟᱵ ᱢᱟ ᱟᱨ ᱱᱚᱝᱠᱟ ᱛᱮᱜᱮ ᱟᱹᱥᱩᱞᱟ᱾ ᱟᱨ ᱱᱚᱣᱟ ᱦᱟᱺᱰᱤ ᱟᱹᱠᱷᱨᱤᱧ ᱞᱮᱠᱷᱟᱱ ᱟᱹᱰᱤᱜᱟᱱ ᱟᱵᱚᱣᱟᱜ ᱡᱟᱹᱛᱤ ᱫᱷᱚᱨᱚᱢ ᱦᱚᱸ ᱵᱚᱱ ᱟᱹᱠᱷᱨᱤᱧ ᱛᱟᱵᱚᱱᱟ᱾ ᱫᱤᱠᱩ ᱜᱮᱠᱚ ᱠᱟᱨᱵᱟᱨ ᱫᱟᱲᱮᱭᱟᱜᱼᱟ, ᱟᱵᱚ ᱫᱚ ᱵᱟᱵᱚᱱ ᱵᱮᱯᱟᱨ ᱫᱟᱲᱮᱭᱟᱜᱼᱟ᱾ ᱟᱵᱚ ᱦᱚᱸ ᱵᱚᱱ ᱵᱮᱯᱟᱨ ᱫᱟᱲᱮᱭᱟᱜ ᱜᱮᱭᱟ᱾ ᱱᱤᱛᱚᱜ ᱫᱤᱠᱩ ᱠᱩᱥᱤ ᱡᱚᱛᱚ ᱠᱚ ᱦᱤᱡᱩᱜ ᱠᱟᱱᱟ, ᱥᱮᱛᱟᱜ ᱟᱹᱭᱩᱵ ᱢᱟᱹᱥᱤ ᱢᱟᱹᱥᱤ ᱠᱚ ᱦᱚᱦᱚᱣᱟᱹᱧ ᱠᱟᱱᱟ, ᱟᱹᱰᱤ ᱡᱳᱨ ᱠᱚ ᱠᱩᱥᱤᱭᱟᱜ ᱠᱟᱱ ᱛᱤᱧᱟᱹ᱾ ᱟᱪᱪᱷᱟ, ᱵᱟᱲᱟᱭ ᱟᱠᱟᱫ ᱫᱚᱠᱚ ᱫᱤᱠᱩ ᱯᱩᱥᱤ ᱠᱚ ᱟᱹᱵᱤᱱ ᱥᱟᱱᱛᱟᱲ ᱠᱟᱱᱟ ᱵᱤᱱ ᱢᱮᱱᱛᱮ? ᱦᱩᱸ, ᱵᱟᱲᱟᱭ ᱟᱠᱟᱫ ᱠᱚ᱾ ᱵᱟᱲᱟᱭ ᱠᱟᱛᱮ ᱦᱚᱸ ᱟᱹᱵᱤᱱᱟᱜ ᱛᱤ ᱠᱷᱚᱱ ᱪᱟ ᱠᱚ ᱧᱩᱭᱮᱫ? ᱧᱩᱭᱮᱫᱼᱟ ᱠᱚ, ᱥᱮᱬᱟ ᱥᱮᱬᱟ ᱠᱚ, ᱵᱷᱚᱫᱨᱚ ᱵᱷᱚᱫᱨᱚ ᱠᱚ᱾ ᱢᱤᱫᱴᱟᱝ ᱫᱤᱠᱩ ᱠᱚᱣᱟᱜ ᱢᱤᱫᱴᱟᱝ ᱡᱟᱹᱛᱤᱭᱟᱹᱨᱤ ᱵᱷᱟᱵᱽ ᱦᱚᱸ ᱛᱟᱦᱮᱱ ᱜᱮᱭᱟ, ᱥᱟᱱᱛᱟᱲ ᱠᱚ ᱪᱮ ᱮᱢᱟᱱ ᱠᱚ ᱟᱹᱫᱤᱵᱟᱹᱥᱤ ᱛᱤ ᱛᱮ ᱵᱟᱹᱧ ᱧᱩᱭᱟ ᱪᱮ ᱵᱟᱹᱧ ᱡᱚᱢᱟ, ᱚᱱᱠᱟ ᱫᱚ ᱵᱟᱠᱚ ᱦᱤᱨᱠᱟᱹᱜ ᱠᱟᱱᱟ᱾ ᱱᱤᱛᱚᱜ ᱫᱚ